ᱥᱟᱱᱟᱢ ᱠᱚ ᱥᱟᱹᱜᱩᱱ ᱟᱹᱭᱩᱵ ᱵᱮᱲᱟ᱾ ᱛᱚ ᱢᱤᱫᱴᱟᱝ ᱠᱟᱛᱷᱟᱧ ᱫᱤᱥᱟᱹ ᱠᱮᱫ ᱛᱟᱵᱚᱱᱟ᱾ ᱛᱚ ᱠᱟᱛᱷᱟ ᱫᱚ ᱦᱩᱭᱩᱜ ᱠᱟᱱᱟ ᱱᱚᱣᱟ, ᱡᱟᱦᱟᱸᱭ ᱠᱚ ᱚᱵᱷᱟᱵᱽ ᱜᱮᱭᱟ ᱠᱚ, ᱱᱟᱪᱟᱨ ᱜᱮᱭᱟ ᱠᱚ, ᱴᱩᱣᱟᱹᱨ ᱴᱟᱯᱟᱨ ᱜᱮᱭᱟ ᱠᱚ, ᱮᱱᱠᱷᱟᱱ ᱩᱱᱠᱩ ᱫᱚᱵᱚᱱ ᱟᱹᱲᱤᱥ ᱟᱠᱚᱣᱟ, ᱩᱱᱠᱩ ᱫᱚ ᱟᱹᱰᱤ ᱪᱷᱳᱴᱳ ᱵᱚᱱ ᱢᱚᱱᱮ ᱠᱚ ᱛᱟᱦᱮᱱᱟ᱾ ᱮᱱᱠᱷᱟᱱ ᱡᱟᱦᱟᱸᱭᱟᱜ ᱫᱷᱚᱱ ᱫᱚᱣᱞᱚᱛ, ᱴᱟᱠᱟ ᱯᱚᱭᱥᱟ ᱥᱟᱱᱟᱢᱟᱜ ᱫᱤᱠ ᱫᱤᱭᱮᱭ ᱩᱨᱩᱱ ᱯᱩᱨᱩᱱ ᱜᱮᱭᱟ, ᱮᱱᱠᱷᱟᱱ ᱚᱱᱠᱟᱱ ᱦᱚᱲ ᱫᱚ ᱪᱮᱫᱟᱜ ᱵᱚᱱ ᱥᱚᱱᱢᱟᱱ ᱠᱚᱣᱟ? ᱮᱱᱠᱷᱟᱱ ᱡᱟᱦᱟᱸᱭ ᱦᱚᱲᱟᱜ ᱴᱟᱠᱟ ᱯᱚᱭᱥᱟ, ᱫᱷᱚᱱ ᱫᱚᱣᱞᱚᱛ ᱥᱟᱱᱟᱢᱟᱜ ᱫᱤᱠ ᱫᱤᱭᱮ ᱩᱨᱩᱱ ᱯᱩᱨᱩᱱ ᱜᱮᱭᱟᱭ, ᱮᱱᱠᱷᱟᱱ ᱚᱱᱠᱟᱱ ᱦᱚᱲ ᱫᱚᱵᱚᱱ ᱥᱚᱱᱢᱟᱱ ᱟᱠᱚᱣᱟ ᱟᱨ ᱚᱱᱠᱟᱱ ᱦᱚᱲ ᱫᱚᱵᱚᱱ ᱵᱚᱛᱚᱨ ᱟᱠᱚᱣᱟ, ᱵᱟᱝᱢᱟ ᱱᱩᱭ ᱫᱚ ᱟᱹᱰᱤ ᱠᱤᱥᱟᱹᱬ ᱦᱚᱲ ᱠᱟᱱᱟᱭ, ᱟᱹᱰᱤ ᱵᱚᱲᱚ ᱞᱳᱠ ᱦᱚᱲ ᱠᱟᱱᱟᱭ᱾ ᱮᱱᱠᱷᱟᱱ ᱨᱮᱸᱜᱮᱡ ᱦᱚᱲ, ᱴᱩᱣᱟᱹᱨ ᱴᱟᱯᱟᱨ, ᱚᱵᱷᱟᱵᱽ ᱱᱟᱪᱟᱨ ᱦᱚᱲ ᱪᱮᱫᱟᱜ ᱥᱚᱱᱢᱟᱱ ᱵᱟᱝᱵᱚᱱ ᱮᱢᱟ ᱠᱚᱣᱟ? ᱛᱚ ᱤᱧ ᱢᱚᱱ ᱠᱷᱚᱡ ᱤᱧ ᱢᱮᱱᱮᱫᱼᱟ, ᱟᱨ ᱤᱧ ᱚᱱᱠᱟᱱ ᱦᱚᱲ, ᱚᱱᱠᱟᱱ ᱴᱩᱣᱟᱹᱨ ᱴᱟᱯᱟᱨ ᱜᱤᱫᱽᱨᱟᱹ ᱧᱮᱞᱛᱮ ᱢᱟᱱᱮ ᱠᱷᱟᱨᱟᱯᱤᱧ ᱵᱩᱡᱷᱟᱹᱣ ᱦᱚᱛᱮᱡ ᱛᱮ ᱟᱨ ᱚᱱᱠᱟ ᱦᱚᱲ ᱚᱵᱚᱦᱮᱞᱟᱧ ᱧᱮᱞ ᱟᱠᱟᱫ ᱠᱚᱛᱮ ᱥᱮ ᱩᱱᱠᱩ ᱥᱟᱶ ᱵᱟᱹᱲᱤᱡ ᱵᱮᱵᱚᱦᱟᱨᱤᱧ ᱧᱮᱞ ᱟᱠᱟᱫ ᱠᱚᱛᱮ ᱱᱚᱣᱟ ᱠᱟᱛᱷᱟ ᱛᱤᱦᱤᱧ ᱟᱯᱮ ᱴᱷᱮᱱᱤᱧ ᱞᱟᱹᱭ ᱥᱚᱫᱚᱨ ᱠᱮᱭᱟ᱾ ᱡᱩᱫᱤ ᱤᱧ ᱵᱟᱹᱲᱤᱡ ᱤᱧ ᱞᱟᱹᱭᱟ, ᱛᱚᱵᱮ ᱥᱟᱱᱟᱢ ᱦᱚᱲ ᱴᱷᱮᱱ ᱤᱧ ᱤᱠᱟᱹᱧ ᱠᱷᱚᱡᱚᱜ ᱠᱟᱱᱟ᱾